ᱥᱚᱦᱨᱟᱭ ᱯᱚᱨᱚᱵᱽ, ᱵᱟᱦᱟ ᱯᱚᱨᱚᱵᱽ ᱞᱮᱠᱟ ᱥᱟᱠᱨᱟᱛ ᱦᱚᱸ ᱟᱵᱚ ᱥᱟᱱᱛᱟᱲ ᱠᱚᱣᱟᱜ ᱫᱚ ᱢᱤᱫᱴᱟᱝ ᱢᱟᱨᱟᱝ ᱯᱚᱨᱚᱵᱽ ᱠᱟᱱᱟ᱾ ᱟᱫᱚ ᱥᱟᱠᱨᱟᱛ ᱨᱮ ᱟᱵᱚ ᱵᱚᱱ ᱧᱮᱞᱟ ᱡᱮ ᱠᱟᱭᱨᱟ ᱫᱟᱨᱮ ᱵᱮᱫ ᱠᱟᱛᱮ ᱚᱱᱟ ᱪᱮᱛᱟᱱ ᱨᱮ ᱵᱟᱦᱟ ᱵᱟᱝᱠᱷᱟᱱ ᱜᱩᱨᱤᱡ ᱞᱩᱵᱩᱜ ᱮᱢ ᱠᱟᱛᱮ ᱟᱛᱳ ᱦᱚᱲ ᱠᱚ ᱛᱩᱧᱟ᱾ ᱟᱫᱚ ᱚᱱᱟ ᱪᱮᱫᱟᱜ ᱠᱚ ᱛᱩᱧᱟ? ᱪᱮᱫᱟᱜ ᱜᱮ ᱵᱟᱝᱢᱟ ᱠᱟᱭᱨᱟ ᱫᱟᱨᱮ ᱠᱚ ᱵᱤᱫᱟ? ᱪᱮᱫᱟᱜ ᱜᱩᱨᱤᱡ ᱞᱩᱵᱩᱜ ᱠᱚ ᱮᱢᱟᱜᱼᱟ? ᱱᱚᱣᱟ ᱠᱚᱫᱚ ᱯᱟᱞᱮᱱ ᱟᱹᱰᱤ ᱟᱭᱢᱟ ᱦᱚᱲ ᱜᱮ ᱵᱟᱵᱚᱱ ᱵᱟᱲᱟᱭᱟ᱾ ᱱᱤᱛᱚᱜ ᱠᱚᱢᱯᱤᱭᱩᱴᱟᱨ, ᱢᱳᱵᱟᱭᱤᱞ ᱡᱩᱜᱽ ᱨᱮ ᱟᱵᱚᱨᱮᱱ ᱜᱤᱫᱽᱨᱟᱹ ᱠᱚᱠᱚ ᱯᱟᱲᱦᱟᱜ ᱠᱟᱱᱟ, ᱩᱱᱱᱚᱛᱤᱜ ᱠᱟᱱᱟ ᱠᱚ, ᱢᱮᱱᱠᱷᱟᱱ ᱟᱵᱚᱣᱟᱜ ᱡᱟᱦᱟᱸ ᱱᱟᱜᱟᱢ, ᱱᱟᱜᱟᱢ ᱠᱚᱫᱚ ᱵᱚ ᱦᱤᱲᱤᱧ ᱤᱫᱤᱭᱮᱫᱟ᱾ ᱟᱫᱚ ᱱᱚᱣᱟ ᱠᱚᱨᱮᱱᱟᱜ ᱡᱩᱫᱤ ᱡᱚᱥ ᱛᱮᱫ ᱥᱮ ᱛᱮᱛᱮᱫ ᱛᱮᱫ ᱵᱟᱝᱵᱚᱱ ᱵᱟᱲᱟᱭᱟ, ᱛᱟᱦᱚᱞᱮ ᱠᱷᱟᱱ ᱫᱚ ᱦᱟᱱᱮ ᱡᱟᱦᱟᱸ ᱡᱩᱜᱽ ᱡᱟᱯᱟᱜ ᱠᱷᱚᱱ ᱟᱵᱚᱨᱮᱱ ᱦᱟᱯᱲᱟᱢ ᱠᱚᱠᱚ ᱠᱚᱨᱟᱣ ᱟᱹᱜᱩ ᱟᱠᱟᱫ ᱫᱚ, ᱚᱱᱟ ᱠᱚ ᱧᱮᱞ ᱧᱮᱞ ᱛᱮᱜᱮ ᱡᱩᱫᱤ ᱟᱵᱚ ᱵᱚᱱ ᱠᱚᱨᱟᱣ ᱤᱫᱤᱭᱟ ᱟᱨ ᱛᱮᱛᱮᱫ ᱛᱮᱫ ᱫᱚ ᱵᱟᱵᱚᱱ ᱵᱟᱲᱟᱭᱟ, ᱡᱚᱥ ᱛᱮᱫ ᱫᱚ ᱵᱟᱵᱚᱱ ᱵᱟᱲᱟᱭᱟ, ᱛᱟᱦᱚᱞᱮ ᱠᱷᱟᱱ ᱟᱥᱛᱮ ᱟᱥᱛᱮ ᱱᱚᱣᱟ ᱡᱟᱦᱟᱸ ᱠᱟᱞᱪᱟᱨ ᱠᱚ ᱢᱮᱱᱟᱜ ᱛᱟᱵᱚᱱ ᱫᱚ, ᱱᱚᱣᱟ ᱠᱚᱦᱚᱸ ᱟᱥᱛᱮ ᱟᱥᱛᱮ ᱦᱤᱲᱤᱧ ᱤᱫᱤᱜᱼᱟ᱾ ᱟᱫᱚ ᱚᱱᱟᱛᱮ ᱱᱚᱣᱟ ᱥᱟᱱᱛᱟᱞᱤ ᱱᱟᱜᱟᱢ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ ᱱᱚᱣᱟ ᱵᱟᱠᱷᱨᱟ ᱛᱮ ᱛᱮᱦᱮᱧ ᱵᱚ ᱜᱟᱯᱟᱞᱢᱟᱨᱟᱣᱟ ᱟᱨ ᱵᱚ ᱵᱟᱰᱟᱭᱟ ᱡᱮ ᱪᱮᱫᱟᱜ ᱥᱟᱠᱨᱟᱛ ᱨᱮ ᱠᱟᱭᱨᱟ ᱫᱟᱨᱮ ᱠᱚ ᱵᱤᱡᱟ, ᱵᱤᱫ ᱠᱟᱛᱮ ᱚᱱᱟ ᱪᱮᱛᱟᱱ ᱨᱮ ᱜᱩᱨᱤᱡ ᱰᱩᱸᱵᱩᱜ ᱠᱚ ᱮᱢᱟᱜᱼᱟ ᱥᱮ ᱵᱟᱦᱟ ᱠᱚ ᱮᱢᱟᱜᱼᱟ ᱟᱨ ᱫᱤᱥᱚᱢ ᱦᱚᱲ ᱚᱱᱟ ᱠᱚ ᱛᱩᱧᱟ᱾ ᱥᱮᱫᱟᱭ ᱡᱩᱜᱽ ᱨᱮ ᱢᱤᱫ ᱵᱚᱸᱜᱟ ᱠᱚᱲᱟ ᱟᱨ ᱢᱤᱫ ᱵᱚᱸᱜᱟ ᱠᱩᱲᱤᱭᱟᱜ ᱥᱚᱨᱚᱜᱽᱯᱩᱨᱤ ᱨᱮ ᱟᱹᱰᱤ ᱱᱟᱯᱟᱭ ᱥᱩᱞᱩᱠ ᱥᱟᱹᱜᱟᱹᱭ ᱛᱟᱦᱮᱸ ᱞᱮᱱ ᱛᱟᱹᱠᱤᱱᱟ᱾ ᱟᱫᱚ ᱴᱷᱟᱹᱠᱩᱨᱟᱜ ᱟᱹᱫᱤᱥ ᱛᱮ ᱩᱱᱠᱤᱱ ᱫᱚ ᱢᱚᱧᱪᱚᱯᱩᱨᱤ ᱛᱮᱠᱤᱱ ᱟᱬᱜᱚᱭᱮᱱᱟ᱾ ᱠᱚᱲᱟ ᱫᱚᱭ ᱟᱬᱜᱚᱭᱮᱱᱟ ᱢᱤᱫᱴᱟᱝ ᱰᱷᱤᱝᱠᱤ ᱵᱤᱧᱟᱜ ᱨᱩᱯ ᱛᱮ ᱟᱨ ᱠᱩᱲᱤ ᱫᱚᱭ ᱟᱬᱜᱚᱭᱮᱱᱟ ᱢᱟᱱᱰᱤ ᱠᱤᱥᱟᱹᱬ ᱠᱚᱨᱮᱱ ᱦᱚᱯᱚᱱ ᱮᱨᱟ ᱨᱩᱯ ᱛᱮ᱾ ᱟᱫᱚ ᱚᱠᱛᱚ ᱯᱟᱨᱚᱢ ᱤᱫᱤᱭᱮᱱ ᱠᱷᱟᱱ ᱩᱱᱤ ᱠᱩᱲᱤ ᱦᱚᱸᱭ ᱦᱟᱨᱟ ᱡᱩᱣᱟᱹᱱ ᱮᱱᱟ᱾ ᱦᱟᱨᱟ ᱡᱩᱣᱟᱹᱱ ᱠᱟᱛᱮ ᱩᱱᱤ ᱫᱚᱠᱚ ᱡᱟᱶᱟᱭ ᱠᱟᱫᱮᱭᱟ ᱠᱤᱥᱠᱩ ᱨᱟᱯᱟᱡᱽ ᱴᱷᱮᱱ ᱥᱮ ᱠᱤᱥᱠᱩ ᱨᱟᱡᱽ ᱴᱷᱮᱱ᱾ ᱟᱫᱚ ᱩᱱᱤ ᱠᱤᱥᱠᱩ ᱨᱟᱡᱟᱜ ᱫᱚ 12 ᱵᱤᱜᱷᱟ ᱵᱟᱦᱟ ᱵᱟᱲᱜᱮ ᱢᱮᱱᱟᱜ ᱛᱟᱭᱟ᱾ ᱚᱸᱰᱮ ᱟᱹᱰᱤ ᱱᱟᱱᱟ ᱦᱩᱱᱟᱹᱨ ᱵᱟᱦᱟ ᱵᱟᱦᱟᱜᱼᱟ ᱥᱮ ᱨᱚᱦᱚᱭ ᱟᱠᱟᱫᱟ ᱠᱚ᱾ ᱟᱫᱚ ᱟᱹᱰᱤ ᱫᱤᱱ ᱢᱟ ᱨᱟᱡᱟ ᱠᱚ ᱥᱮ ᱟᱵᱚ ᱥᱟᱱᱟᱢ ᱥᱟᱱᱛᱟᱲ ᱠᱚᱜᱮ ᱥᱮᱸᱫᱽᱨᱟ ᱠᱟᱛᱮᱫ ᱜᱮ ᱟᱵᱚᱣᱟᱜ ᱡᱤᱭᱚᱱ ᱵᱚ ᱠᱷᱟᱸᱰᱟᱣᱮᱫ ᱛᱟᱦᱮᱸᱱ, ᱟᱫᱚ ᱚᱱᱠᱟ ᱜᱮ ᱨᱟᱡᱟ ᱦᱚᱸ ᱫᱤᱱᱟᱹᱢ ᱜᱮ ᱟᱡᱨᱤᱡ ᱯᱨᱚᱡᱟ ᱠᱚ ᱟᱛᱮᱫ, ᱟᱡᱨᱤᱡ ᱥᱤᱠᱟᱹᱨᱤᱭᱟᱹ ᱠᱚ ᱟᱛᱮᱫ ᱥᱮᱸᱫᱽᱨᱟᱭ ᱪᱟᱞᱟᱜᱼᱟ ᱵᱤᱨ ᱥᱮᱱ᱾ ᱟᱨ ᱱᱚᱛᱮ ᱨᱟᱱᱤ ᱦᱚᱸ ᱟᱭᱤᱡ ᱜᱟᱛᱮ ᱠᱩᱲᱤ ᱠᱚ ᱟᱛᱮᱫ ᱵᱤᱨ ᱥᱮᱱ ᱪᱟᱞᱟᱜᱼᱟᱭ ᱥᱟᱦᱟᱱ ᱥᱟᱠᱟᱢ ᱥᱮ ᱡᱚ ᱵᱤᱞᱤ ᱠᱚ ᱥᱮᱸᱫᱽᱨᱟᱭ ᱞᱟᱹᱜᱤᱫ᱾ ᱢᱤᱫ ᱫᱤᱱ ᱚᱱᱠᱟ ᱜᱮ ᱨᱟᱱᱤ ᱟᱡᱤᱡ ᱜᱟᱛᱮ ᱠᱩᱲᱤ ᱠᱚ ᱟᱛᱮᱫ ᱪᱟᱞᱟᱣ ᱞᱮᱱᱟᱭ ᱵᱤᱨ ᱥᱮᱱ᱾ ᱟᱫᱚ ᱩᱱ ᱚᱠᱛᱮ ᱟᱪᱠᱟ ᱜᱮ ᱢᱤᱫᱴᱟᱝ ᱟᱹᱰᱤ ᱢᱟᱨᱟᱝ ᱰᱷᱤᱝᱠᱤ ᱵᱤᱧ ᱟᱠᱚ ᱥᱟᱢᱟᱝ ᱨᱮ ᱩᱰᱩᱠ ᱮᱱᱟᱭ᱾ ᱟᱫᱚ ᱥᱟᱱᱟᱢ ᱜᱟᱛᱮ ᱠᱩᱲᱤ ᱠᱚᱫᱚ ᱟᱯᱟᱱ ᱟᱹᱯᱤᱱ ᱠᱚ ᱫᱟᱹᱲ ᱡᱚᱝ ᱟᱱᱟ᱾ ᱚᱠᱚᱭ ᱫᱚ ᱵᱩᱨᱩ ᱰᱷᱚᱸᱰᱚᱨ ᱨᱮ ᱩᱠᱩᱭᱮᱱᱟᱭ, ᱚᱠᱚᱭ ᱫᱚ ᱵᱤᱨ ᱜᱟᱡᱟᱲ ᱨᱮ ᱩᱠᱩᱭᱮᱱᱟᱭ, ᱚᱠᱚᱭ ᱫᱚ ᱢᱟᱨᱟᱝ ᱫᱟᱨᱮ ᱨᱮ ᱩᱠᱩᱭᱮᱱᱟᱭ᱾ ᱱᱚᱝᱠᱟ ᱠᱟᱛᱮᱫ ᱥᱟᱱᱟᱢ ᱠᱚᱠᱚ ᱫᱟᱹᱲ ᱡᱚᱝ ᱟᱱᱟ᱾ ᱟᱫᱚ ᱨᱟᱱᱤ ᱫᱚ ᱵᱟᱭ ᱫᱟᱹᱲ ᱫᱟᱲᱮᱭᱟᱫᱟ᱾ ᱩᱱᱤ ᱟᱹᱰᱤ ᱢᱟᱨᱟᱝ ᱰᱷᱤᱝᱠᱤ ᱵᱤᱧᱟᱜ ᱠᱚᱵᱚᱞ ᱨᱮ ᱯᱟᱲᱟᱣ ᱦᱚᱪᱚᱭᱮᱱᱟᱭ᱾ ᱟᱫᱚ ᱩᱱᱤ ᱰᱷᱤᱝᱠᱤ ᱵᱤᱧ ᱫᱚ ᱠᱤᱪᱷᱩᱜᱟᱱ ᱛᱟᱭᱚᱢ ᱠᱷᱟᱱ ᱜᱮ ᱢᱤᱫᱴᱟᱝ ᱵᱚᱸᱜᱟ ᱠᱚᱲᱟᱣᱟᱜ ᱨᱩᱯᱮ ᱫᱷᱟᱨᱚᱱ ᱠᱮᱫᱼᱟ᱾ ᱟᱨ ᱵᱚᱸᱜᱟ ᱠᱚᱲᱟᱣᱟᱜ ᱨᱩᱯᱮ ᱫᱷᱟᱨᱚᱱ ᱠᱮᱫ ᱠᱷᱟᱱ ᱨᱟᱱᱤ ᱫᱚᱭ ᱩᱨᱩᱢ ᱠᱮᱫᱮᱭᱟ, ᱵᱟᱝᱢᱟ ᱥᱚᱨᱚᱜᱽ ᱯᱩᱨᱤ ᱨᱮ ᱱᱩᱠᱤᱱ ᱫᱚ ᱥᱤᱵᱤᱞ ᱥᱟᱹᱜᱟᱹᱭ ᱛᱟᱦᱮᱸ ᱞᱮᱱ ᱛᱟᱹᱠᱤᱱᱟ ᱢᱮᱱᱛᱮ᱾ ᱟᱫᱚ ᱚᱸᱰᱮ ᱜᱮᱠᱤᱱ ᱡᱩᱨᱤ ᱡᱚᱛᱟᱭᱮᱱᱟ᱾ ᱟᱨ ᱟᱵᱚᱣᱟᱜ ᱡᱟᱦᱟᱸ ᱫᱷᱚᱨᱚᱢ ᱜᱚᱱᱟᱱᱤ ᱠᱤᱱ ᱫᱚᱱ ᱯᱟᱨᱚᱢ ᱠᱮᱫᱟ, ᱞᱮᱵᱮᱫ ᱯᱟᱨᱚᱢ ᱠᱮᱫᱟ᱾ ᱤᱱᱟᱹ ᱛᱟᱭᱚᱢ ᱩᱱᱤ ᱰᱷᱤᱝᱠᱤ ᱵᱤᱧ ᱥᱮ ᱩᱱᱤ ᱵᱚᱸᱜᱟ ᱠᱚᱲᱟ ᱫᱚ ᱚᱸᱰᱮ ᱠᱷᱚᱱᱮ ᱥᱟᱦᱟᱭᱮᱱᱟ᱾ ᱟᱫᱚ ᱨᱟᱱᱤ ᱦᱚᱸ ᱟᱡᱤᱡ ᱜᱟᱛᱮ ᱠᱩᱲᱤ ᱠᱚᱭ ᱦᱚᱦᱚᱣᱟᱫ ᱠᱚᱣᱟ, "ᱫᱮᱞᱟ ᱱᱟ, ᱫᱮᱞᱟ ᱱᱟ, ᱦᱤᱡᱩᱜ ᱯᱮ ᱱᱟ, ᱚᱠᱚᱭ ᱚᱠᱟᱨᱮ ᱢᱮᱱᱟᱜ ᱯᱮᱭᱟ?" ᱟᱫᱚ ᱠᱷᱟᱱ ᱡᱮ ᱡᱮᱢᱚᱱ ᱚᱠᱚᱭ ᱫᱚ ᱰᱷᱚᱸᱰᱚᱨ ᱠᱷᱚᱱ, ᱚᱠᱚᱭ ᱫᱚ ᱵᱤᱨ ᱜᱟᱡᱟᱲ ᱠᱷᱚᱱ, ᱚᱠᱚᱭ ᱫᱚ ᱫᱟᱨᱮ ᱦᱟᱱᱟ ᱯᱟᱦᱴᱟ ᱠᱷᱚᱱ ᱠᱚ ᱩᱰᱩᱠ ᱦᱮᱡ ᱮᱱᱟ᱾ ᱞᱟᱹᱭ ᱠᱮᱜᱼᱟ ᱠᱚ, "ᱟᱞᱮ ᱫᱚᱞᱮ ᱢᱚᱱᱮ ᱠᱮᱜᱼᱟ ᱡᱟᱹᱱᱤᱡ ᱨᱟᱱᱤ ᱫᱚᱭ ᱡᱚᱢ ᱦᱚᱪᱚᱭᱮᱱᱟ ᱵᱤᱧ ᱴᱷᱮᱱ᱾" ᱟᱫᱚ ᱨᱟᱱᱤ ᱦᱚᱸᱭ ᱞᱟᱹᱭ ᱠᱮᱜᱼᱟ, "ᱵᱟᱝᱟ ᱱᱟ ᱵᱟᱝᱟ, ᱤᱧ ᱦᱚᱸ ᱟᱯᱮ ᱞᱮᱠᱟ ᱜᱤᱧ ᱫᱟᱹᱲ ᱡᱚᱝ ᱟᱱᱟ, ᱦᱟᱱᱟ ᱰᱷᱚᱸᱰᱚᱨ ᱨᱤᱧ ᱩᱠᱩ ᱞᱮᱱᱟ᱾" ᱟᱫᱚ ᱠᱷᱟᱱ ᱚᱸᱰᱮ ᱨᱟᱱᱤ ᱵᱟᱭ ᱞᱟᱹᱭ ᱞᱮᱜᱼᱟ ᱟᱹᱠᱤᱱᱟᱜ ᱡᱟᱦᱟᱸ ᱡᱩᱨᱤᱯᱟᱹᱨᱤ ᱥᱟᱹᱜᱟᱹᱭ ᱠᱤᱱ ᱛᱚᱯᱚᱞ ᱠᱮᱫ ᱫᱚ, ᱚᱱᱟ ᱟᱡᱤᱡ ᱜᱟᱛᱮ ᱠᱩᱲᱤ ᱠᱚ ᱴᱷᱮᱱ᱾ ᱟᱫᱚ ᱚᱲᱟᱜ ᱛᱮᱠᱚ ᱨᱩᱣᱟᱹᱲ ᱥᱮᱱ ᱮᱱᱟ᱾ ᱧᱤᱫᱟᱹ ᱵᱮᱲᱟ ᱨᱟᱡᱟ ᱟᱨ ᱨᱟᱱᱤ ᱠᱤᱱ ᱡᱟᱹᱯᱤᱫ ᱚᱠᱛᱮ ᱨᱟᱱᱤ ᱨᱟᱡᱟᱭ ᱞᱟᱹᱭᱟᱭ ᱠᱟᱱᱟ, ᱵᱟᱝᱢᱟ ᱛᱮᱦᱮᱧ ᱚᱱᱟ ᱵᱩᱨᱩ ᱥᱮᱫ ᱞᱮ ᱪᱟᱞᱟᱣ ᱞᱮᱱᱟ, ᱡᱚ ᱵᱤᱞᱤ ᱥᱮᱸᱫᱽᱨᱟ ᱛᱮ᱾ ᱟᱫᱚ ᱠᱷᱟᱱ ᱟᱪᱠᱟ ᱜᱮ ᱧᱩᱛ ᱜᱮᱞᱮ ᱧᱮᱞ ᱧᱟᱢ ᱠᱮᱜᱼᱟ, ᱦᱚᱭ ᱵᱷᱟᱨᱰᱩ ᱨᱟᱠᱟᱵ ᱮᱱ ᱞᱮᱠᱟ᱾ ᱟᱨ ᱟᱹᱰᱤ ᱢᱟᱨᱟᱝ ᱢᱤᱫᱴᱤᱡ ᱵᱤᱧ ᱞᱮ ᱧᱮᱞ ᱠᱮᱫᱮ ᱞᱮᱠᱟ ᱞᱮ ᱟᱴᱠᱟᱨ ᱠᱮᱜᱼᱟ᱾ ᱟᱹᱰᱤ ᱵᱚᱛᱚᱨ ᱞᱮ ᱟᱴᱠᱟᱨ ᱠᱮᱜᱼᱟ᱾ ᱥᱟᱱᱟᱢ ᱠᱚ ᱡᱮ ᱡᱚᱱ ᱛᱮᱞᱮ ᱫᱟᱹᱲ ᱡᱚᱝ ᱟᱱᱟ᱾ ᱟᱫᱚ ᱚᱱᱟᱛᱮ ᱤᱧ ᱦᱚᱧ ᱞᱟᱹᱭᱮᱜᱼᱟ, ᱟᱯᱮ ᱦᱚᱸ ᱚᱱᱟ ᱵᱩᱨᱩ ᱥᱮᱱ ᱫᱚ ᱟᱞᱚᱯᱮ ᱪᱟᱞᱟᱜᱼᱟ ᱥᱮᱸᱫᱽᱨᱟ ᱫᱚ᱾ ᱪᱮᱫ ᱪᱚᱝ ᱦᱩᱭᱩᱜ, ᱚᱠᱚᱭ ᱪᱚᱭ ᱜᱩᱡᱩᱜ, ᱚᱠᱚᱭ ᱪᱚᱭ ᱡᱚᱢᱮ, ᱪᱮᱫ ᱵᱚᱱ ᱵᱟᱲᱟᱭᱟ, ᱵᱟᱵᱚᱱ ᱞᱟᱹᱭ ᱠᱮᱭᱟ᱾ ᱟᱫᱚ ᱠᱷᱟᱱ ᱨᱟᱡᱟ ᱢᱟ ᱫᱤᱱᱟᱹᱢ ᱜᱮ ᱥᱮᱸᱫᱽᱨᱟᱭ ᱪᱟᱞᱟᱜ, ᱥᱮᱸᱫᱽᱨᱟ ᱠᱚᱣᱟᱭ, ᱡᱤᱵᱽ ᱡᱤᱭᱟᱹᱞᱤ ᱡᱚ ᱵᱤᱞᱤ ᱦᱚᱸᱠᱚ ᱥᱮᱸᱫᱽᱨᱟᱭᱟ᱾ ᱢᱤᱫ ᱫᱤᱱ ᱫᱚ ᱥᱮᱸᱫᱽᱨᱟ ᱠᱚ ᱪᱟᱞᱟᱣ ᱟᱠᱟᱱᱟ᱾ ᱯᱮ ᱠᱚᱬ ᱠᱚ ᱥᱮᱸᱫᱽᱨᱟ ᱠᱮᱫ ᱨᱮᱦᱚᱸ ᱪᱤᱞᱤ ᱡᱤᱭᱟᱹᱞᱤ ᱦᱚᱸ ᱵᱟᱠᱚ ᱧᱟᱢ ᱞᱮᱫ ᱠᱚᱣᱟ, ᱪᱤᱞᱤ ᱡᱤᱵᱽ ᱦᱚᱸ ᱵᱟᱠᱚ ᱧᱟᱢ ᱞᱮᱫ ᱠᱚᱣᱟ᱾ ᱟᱫᱚ ᱠᱷᱟᱱ ᱨᱟᱡᱟᱣᱟᱜ ᱢᱚᱱᱮᱨᱮ ᱟᱹᱪᱩᱨᱮᱱᱟ ᱡᱮ ᱤᱧᱤᱡ ᱨᱟᱱᱤ ᱢᱟᱛᱚ ᱱᱚᱣᱟ ᱯᱟᱦᱴᱟ ᱥᱮᱫ ᱫᱚ ᱥᱮᱸᱫᱽᱨᱟᱭ ᱢᱟᱱᱟ ᱟᱠᱟᱫᱤᱧ᱾ ᱟᱫᱚ ᱠᱷᱟᱱ ᱪᱤᱞᱤ ᱢᱮᱱᱟᱜ ᱟᱠᱟᱫᱮᱭᱟ, ᱪᱮᱫ ᱮᱢᱚᱱ ᱢᱮᱱᱟᱜᱼᱟ ᱡᱮ ᱨᱟᱱᱤ ᱤᱧᱮ ᱢᱟᱱᱟ ᱟᱠᱟᱫᱤᱧᱟ? ᱛᱮᱦᱮᱧ ᱫᱚ ᱚᱱᱛᱮ ᱜᱮᱞᱮ ᱪᱟᱞᱟᱜᱼᱟ᱾ ᱟᱫᱚ ᱠᱷᱟᱱ ᱟᱡᱤᱡ ᱯᱨᱚᱡᱟ ᱠᱚ, ᱥᱤᱠᱟᱹᱨᱤᱭᱟᱹ ᱠᱚᱭ ᱢᱮᱛᱟᱫ ᱠᱚᱣᱟ, ᱥᱟᱹᱨᱤᱜᱮ ᱡᱩᱫᱤ ᱠᱚᱲᱟ ᱠᱟᱱ ᱠᱷᱟᱱ ᱯᱮ, ᱫᱮᱞᱟ ᱵᱚᱱ ᱛᱮᱦᱮᱧ ᱫᱚ ᱱᱚᱣᱟ ᱵᱤᱨ ᱵᱚᱱ ᱥᱮᱸᱫᱽᱨᱟᱭᱟ ᱟᱨ ᱡᱟᱦᱟᱱᱤᱡ ᱜᱮᱵᱚᱱ ᱧᱟᱢᱮ, ᱩᱱᱤ ᱜᱮᱵᱚᱱ ᱛᱩᱧ ᱦᱟᱨᱟᱲᱮᱭᱟ, ᱜᱚᱡᱮᱭᱟ ᱵᱚᱱ᱾ ᱟᱫᱚ ᱠᱚᱲᱟ ᱠᱚᱦᱚᱸ ᱠᱚ ᱞᱟᱹᱭ ᱠᱮᱫᱟ, ᱫᱮᱞᱟ ᱵᱚᱱ ᱛᱚᱵᱮ᱾ ᱪᱟᱞᱟᱣ ᱮᱱᱟ ᱠᱚ ᱟᱫᱚ ᱚᱱᱟ ᱵᱤᱨ ᱥᱮᱸᱫᱽᱨᱟ ᱛᱮ᱾ ᱟᱹᱰᱤ ᱟᱭᱢᱟ ᱡᱤᱵᱽ ᱡᱤᱭᱟᱹᱞᱤ ᱠᱚ ᱧᱟᱢ ᱠᱮᱫ ᱠᱚᱣᱟ᱾ ᱩᱱᱠᱩ ᱞᱟᱜᱟ ᱞᱟᱜᱟ ᱛᱮ ᱟᱪᱠᱟ ᱜᱮ ᱢᱤᱫ ᱴᱷᱮᱱ ᱫᱚ ᱟᱹᱰᱤ ᱢᱟᱨᱟᱝ ᱰᱷᱤᱝᱠᱤ ᱵᱤᱧ ᱮ ᱩᱰᱩᱠ ᱮᱱᱟ ᱟᱠᱚᱣᱟᱜ ᱞᱟᱦᱟᱨᱮ᱾ ᱟᱫᱚ ᱠᱤᱪᱷᱩᱜᱟᱱ ᱯᱨᱚᱡᱟ, ᱠᱤᱪᱷᱩᱜᱟᱱ ᱥᱤᱠᱟᱹᱨᱤᱭᱟᱹ ᱫᱚ ᱡᱤᱣᱤ ᱡᱟᱞᱟ ᱛᱮᱠᱚ ᱫᱟᱹᱲ ᱡᱚᱝᱟᱱᱟ ᱡᱟᱦᱟᱸᱭ ᱡᱟᱦᱟᱸ ᱥᱮᱱ, ᱟᱨ ᱠᱤᱪᱷᱩᱜᱟᱱ ᱫᱚ ᱵᱟᱠᱚ ᱫᱟᱹᱲ ᱫᱟᱲᱮᱭᱟᱫᱟ᱾ ᱢᱚᱱᱮ ᱠᱮᱜᱼᱟ ᱠᱚ ᱨᱟᱡᱟᱣᱟᱜ ᱠᱟᱛᱷᱟ ᱡᱮ ᱥᱟᱹᱨᱤᱜᱮ ᱡᱩᱫᱤ ᱠᱚᱲᱟ ᱠᱟᱱ ᱠᱷᱟᱱ ᱯᱮ, ᱫᱮᱞᱟ ᱵᱚᱱ ᱱᱚᱣᱟ ᱵᱤᱨ ᱵᱚ ᱥᱮᱸᱫᱽᱨᱟᱭᱟ, ᱡᱟᱦᱟᱱᱤᱡ ᱜᱮᱵᱚ ᱧᱟᱢ ᱠᱚ, ᱛᱩᱧ ᱦᱟᱨᱟᱲ ᱠᱚᱣᱟ ᱵᱚ᱾ ᱟᱫᱚ ᱠᱷᱟᱱ ᱩᱱᱠᱩ ᱫᱚ ᱢᱚᱱᱮᱨᱮ ᱥᱟᱦᱚᱥ ᱠᱚ ᱟᱹᱜᱩ ᱠᱮᱜᱼᱟ ᱟᱨ ᱩᱱᱤ ᱰᱷᱤᱝᱠᱤ ᱵᱤᱧ ᱫᱚᱠᱚ ᱛᱩᱧ ᱠᱮᱫᱮᱭᱟ ᱟᱨ ᱠᱚ ᱜᱚᱡ ᱠᱮᱫᱮᱭᱟ᱾ ᱜᱚᱡ ᱠᱮᱫᱮ ᱠᱷᱟᱱ ᱩᱱᱤ ᱫᱚ ᱢᱟᱜ ᱛᱚᱯᱟ ᱦᱚᱴᱚ ᱠᱟᱛᱮᱫ ᱟᱫᱚ ᱚᱲᱟᱜ ᱛᱮᱠᱚ ᱨᱩᱣᱟᱹᱲ ᱮᱱᱟ᱾ ᱧᱤᱫᱟᱹ ᱵᱮᱲᱟ ᱨᱟᱡᱟ ᱫᱚ ᱨᱟᱱᱤ ᱞᱟᱹᱭᱟᱭ ᱠᱟᱱᱟᱭ, ᱮ ᱜᱳ, ᱛᱮᱦᱮᱧ ᱫᱚ ᱚᱱᱟ ᱵᱤᱨ ᱥᱮᱫ ᱞᱮ ᱪᱟᱞᱟᱣ ᱞᱮᱱᱟ, ᱡᱟᱦᱟᱸ ᱵᱤᱨ ᱥᱮᱫ ᱫᱚ ᱟᱢᱮᱢ ᱢᱟᱱᱟ ᱞᱤᱫᱤᱧ ᱟᱞᱚᱯᱮ ᱪᱟᱞᱟᱜᱼᱟ ᱢᱮᱱᱛᱮ᱾ ᱟᱫᱚ ᱪᱟᱞᱟᱣᱮᱱ ᱠᱷᱟᱱ ᱜᱮ ᱧᱮᱞ ᱠᱮᱫᱮᱭᱟᱞᱮ ᱢᱤᱫᱴᱟᱝ ᱟᱹᱰᱤ ᱢᱟᱨᱟᱝ ᱵᱤᱧ ᱟᱞᱮᱭᱟᱜ ᱥᱟᱢᱟᱝ ᱨᱮ ᱛᱤᱸᱜᱩ ᱟᱠᱟᱱᱟᱭ᱾ ᱟᱫᱚ ᱟᱫᱚᱢ ᱠᱚᱫᱚ ᱠᱚ ᱫᱟᱹᱲ ᱡᱚᱝ ᱟᱱᱟ, ᱟᱫᱷᱟᱢ ᱠᱚᱫᱚ ᱠᱚ ᱛᱟᱦᱮᱸᱭᱮᱱ ᱜᱮᱭᱟ᱾ ᱟᱫᱚ ᱚᱱᱠᱟ ᱠᱟᱛᱮ ᱩᱱᱤ ᱫᱚᱞᱮ ᱢᱟᱜ ᱜᱚᱡ ᱠᱮᱫᱮᱭᱟ, ᱛᱩᱧ ᱦᱟᱨᱟᱲ ᱠᱮᱫᱮᱭᱟᱞᱮ᱾ ᱚᱱᱟ ᱟᱸᱡᱚᱢ ᱠᱟᱛᱮ ᱨᱟᱱᱤᱭᱟᱜ ᱢᱚᱱᱮ ᱨᱮᱢᱟ ᱫᱩᱠ ᱨᱮᱱᱟᱜ ᱥᱮᱸᱜᱮᱞ ᱡᱩᱞᱩᱜ ᱠᱟᱱ ᱢᱚᱰᱚᱜ ᱢᱚᱰᱚᱜ᱾ ᱟᱫᱚ ᱪᱮᱫ ᱮ ᱪᱤᱠᱟᱹᱭᱟ? ᱨᱟᱡᱟ ᱥᱟᱢᱟᱝ ᱨᱮᱢᱟ ᱵᱟᱭ ᱨᱟᱜ ᱫᱟᱲᱮᱜ ᱠᱷᱟᱱ, ᱟᱫᱚ ᱟᱯᱟᱱ ᱟᱹᱯᱤᱱ ᱵᱟᱱᱟ ᱦᱚᱲ ᱵᱟᱱᱟᱨ ᱯᱟᱦᱴᱟ ᱨᱮᱠᱤᱱ ᱡᱟᱹᱯᱤᱫ ᱡᱚᱝ ᱟᱱᱟ᱾ ᱨᱟᱡᱟ ᱫᱚᱭ ᱡᱟᱹᱯᱤᱫ ᱠᱮᱫᱟ᱾ ᱨᱟᱱᱤᱭᱟᱜ ᱢᱚᱱᱮ ᱨᱮᱢᱟ ᱫᱩᱠ ᱨᱮᱱᱟᱜ ᱥᱮᱸᱜᱮᱞ ᱡᱩᱞᱩᱜ ᱠᱟᱱ ᱢᱚᱰᱚᱜ ᱢᱚᱰᱚᱜ, ᱵᱟᱭ ᱡᱟᱹᱯᱤᱫ ᱫᱟᱲᱮᱭᱟᱜ ᱠᱟᱱᱟ᱾ ᱢᱮᱫ ᱠᱷᱚᱱ ᱢᱮᱫ ᱫᱟᱜ ᱡᱚᱨᱚᱜ ᱠᱟᱱᱟ ᱯᱮᱲᱮ ᱯᱮᱲᱮ᱾ ᱟᱫᱚ ᱠᱷᱟᱱ ᱨᱟᱱᱤ ᱫᱚ ᱵᱮᱨᱮᱫ ᱠᱟᱛᱮ ᱪᱟᱞᱟᱣ ᱮᱱᱟᱭ ᱚᱱᱟ ᱵᱤᱨ ᱥᱮᱱ, ᱟᱨ ᱟᱹᱰᱤ ᱨᱟᱜ ᱦᱚᱢᱚᱨ ᱠᱮᱫᱟᱭ᱾ ᱟᱫᱚ ᱠᱷᱟᱱ ᱩᱱᱤ ᱵᱚᱸᱜᱟ ᱠᱚᱲᱟ ᱫᱚᱭ ᱩᱯᱮᱞ ᱮᱱᱟ ᱟᱨᱮ ᱞᱟᱹᱭᱟᱭ ᱠᱟᱱᱟ ᱡᱮ, "ᱤᱧ ᱫᱚ ᱵᱟᱧᱪᱟᱣ ᱜᱮ ᱢᱮᱱᱟᱧᱟ, ᱵᱟᱹᱧ ᱜᱚᱡ ᱟᱠᱟᱱᱟ, ᱤᱧᱟᱹᱜ ᱚᱱᱟ ᱵᱚᱸᱜᱟ ᱨᱩᱯ ᱜᱮᱛᱚ ᱠᱚ ᱜᱚᱡ ᱟᱠᱟᱫᱟ᱾" ᱟᱫᱚ ᱨᱟᱱᱤ ᱞᱟᱹᱭ ᱠᱮᱫᱟᱭ, "ᱵᱟᱝᱟ, ᱤᱧ ᱫᱚ ᱵᱚᱫᱞᱟ ᱦᱟᱛᱟᱣ ᱥᱟᱱᱟᱧ ᱠᱟᱱᱟ, ᱪᱮᱫᱟᱜ ᱟᱢ ᱠᱚ ᱜᱚᱡ ᱠᱮᱫ ᱢᱮᱭᱟ? ᱞᱟᱹᱭᱟᱹᱧ ᱢᱮ, ᱪᱮᱫ ᱤᱧ ᱪᱤᱠᱟᱹᱭᱟ?" ᱟᱫᱚ ᱠᱷᱟᱱ ᱩᱱᱤ ᱵᱚᱸᱜᱟ ᱠᱚᱲᱟᱭ ᱞᱟᱹᱭ ᱠᱮᱫᱼᱟ, "ᱱᱚᱜᱼᱚᱭ ᱡᱟᱦᱟᱸ ᱤᱧᱟᱹᱜ ᱵᱤᱧ ᱨᱩᱯ ᱫᱚᱠᱚ ᱜᱚᱡ ᱟᱠᱟᱫ ᱫᱚ, ᱡᱟᱦᱟᱸ ᱠᱚ ᱢᱟᱜ ᱜᱟᱸᱰᱤ ᱟᱠᱟᱫᱤᱧ ᱫᱚ, ᱱᱚᱣᱟ ᱵᱚᱦᱚᱜ ᱛᱮᱫ ᱜᱮ ᱤᱫᱤ ᱠᱟᱛᱮ ᱟᱯᱮᱭᱟᱜ ᱚᱱᱟ ᱵᱟᱦᱟ ᱵᱟᱜᱟᱱ ᱨᱮ ᱛᱚᱯᱟ ᱠᱟᱜ ᱢᱮ, ᱟᱨ ᱱᱚᱰᱮ ᱠᱷᱚᱱ ᱢᱤᱫᱴᱟᱝ ᱫᱟᱨᱮ ᱚᱢᱚᱱᱚᱜᱼᱟ ᱦᱟᱸᱜ, ᱚᱱᱟ ᱠᱷᱚᱱ ᱜᱮ ᱟᱢ ᱫᱚ ᱵᱚᱫᱞᱟᱢ ᱦᱟᱛᱟᱣ ᱫᱟᱲᱮᱭᱟᱜᱼᱟ᱾" ᱟᱫᱚ ᱠᱷᱟᱱ ᱨᱟᱱᱤ ᱦᱚᱸ ᱩᱱᱤ ᱵᱤᱧᱟᱜ ᱵᱚᱦᱚᱜ ᱛᱮᱫ ᱟᱹᱜᱩ ᱠᱟᱛᱮ ᱟᱠᱚᱣᱟᱜ ᱡᱟᱦᱟᱸ 12 ᱵᱤᱜᱷᱟᱹ ᱵᱟᱦᱟ ᱵᱟᱜᱟᱱ ᱢᱮᱱᱟᱜ ᱫᱚ, ᱚᱸᱰᱮ ᱛᱚᱯᱟ ᱠᱟᱫᱟᱭ᱾ ᱠᱤᱪᱷᱩ ᱫᱤᱱ ᱯᱟᱨᱚᱢᱮᱱᱟ᱾ ᱠᱤᱪᱷᱩ ᱫᱤᱱ ᱯᱟᱨᱚᱢᱮᱱ ᱠᱷᱟᱱ ᱚᱸᱰᱮ ᱠᱷᱚᱱ ᱜᱮ ᱢᱤᱫᱴᱟᱝ ᱦᱟᱹᱨᱭᱟᱹᱲ ᱜᱮ ᱞᱮᱞᱮᱜᱮᱡ ᱫᱟᱨᱮ ᱚᱢᱚᱱᱮᱱᱟ᱾ ᱟᱨ ᱚᱱᱟ ᱫᱟᱨᱮ ᱨᱮ ᱟᱹᱰᱤ ᱪᱮᱦᱨᱟ ᱢᱤᱫᱴᱟᱝ ᱞᱮᱜᱮᱡ ᱞᱮᱜᱮᱡ ᱵᱟᱦᱟᱭᱮᱱᱟ, ᱡᱮᱜᱮᱫ ᱡᱮᱜᱮᱫ ᱧᱮᱞᱚᱜ ᱠᱟᱱᱟ᱾ ᱟᱫᱚ ᱢᱤᱫ ᱫᱤᱱ ᱫᱚ ᱨᱟᱱᱤ ᱨᱟᱡᱟᱭ ᱢᱮᱛᱟᱭ ᱠᱟᱱᱟ ᱡᱮ, "ᱮ ᱜᱳ, ᱛᱮᱦᱮᱧ ᱫᱚ ᱢᱚᱱ ᱠᱚ ᱵᱮᱥ ᱜᱮ ᱵᱟᱹᱧ ᱵᱩᱡᱮᱜᱼᱟ, ᱫᱮᱞᱟᱝ ᱥᱮ ᱟᱞᱟᱝᱟᱜ ᱚᱱᱟ ᱵᱟᱦᱟ ᱵᱟᱜᱟᱱ ᱨᱮᱞᱟᱝ ᱫᱟᱬᱟᱱᱟ᱾" ᱟᱫᱚ ᱠᱤᱱ ᱪᱟᱞᱟᱣᱮᱱᱟ᱾ ᱩᱱ ᱚᱠᱛᱮ ᱨᱟᱱᱤ ᱞᱟᱹᱭ ᱠᱮᱜᱼᱟᱭ, "ᱟᱪᱪᱷᱟ ᱜᱳ, ᱟᱢ ᱢᱟ ᱛᱚ ᱟᱹᱰᱤ ᱟᱭᱢᱟ ᱵᱟᱦᱟᱢ ᱨᱚᱦᱚᱭ ᱟᱠᱟᱫ ᱫᱚ, ᱟᱫᱚ ᱠᱤ ᱥᱟᱱᱟᱢᱟᱜ ᱵᱟᱦᱟ ᱫᱟᱨᱮ ᱨᱮᱱᱟᱜ ᱧᱩᱛᱩᱢᱮᱢ ᱵᱟᱰᱟᱭᱟ?" ᱨᱟᱡᱟᱭ ᱞᱟᱹᱭ ᱠᱮᱜᱼᱟ, "ᱪᱮᱫᱟᱜ ᱵᱟᱝ? ᱤᱧ ᱯᱨᱚᱡᱟ ᱠᱚᱧ ᱨᱚᱦᱚᱭ ᱦᱚᱪᱚ ᱟᱠᱟᱫ ᱠᱚᱣᱟ ᱡᱮ ᱱᱚᱣᱟ ᱫᱟᱨᱮ ᱨᱚᱦᱚᱭ ᱯᱮ ᱢᱮᱱᱛᱮ, ᱡᱚᱛᱚᱣᱟᱜ ᱤᱧ ᱵᱟᱲᱟᱭᱟ, ᱡᱚᱛᱚ ᱫᱟᱨᱮ ᱨᱮᱱᱟᱜ ᱧᱩᱛᱩᱢ ᱜᱤᱧ ᱵᱟᱲᱟᱭᱟ᱾" ᱟᱫᱚ ᱨᱟᱱᱤ ᱞᱟᱹᱭ ᱠᱮᱜᱼᱟᱭ, "ᱥᱟᱹᱨᱤᱢ ᱞᱟᱹᱭᱮᱜᱼᱟ ᱛᱚ? ᱡᱩᱫᱤ ᱵᱟᱢ ᱞᱟᱹᱭ ᱫᱟᱲᱮᱜ?" ᱨᱟᱡᱟᱭ ᱞᱟᱹᱭᱮᱜᱼᱟ, "ᱪᱮᱫᱟᱜ ᱵᱟᱹᱧ ᱞᱟᱹᱭ ᱫᱟᱲᱮᱭᱟᱜᱼᱟ? ᱮᱠᱫᱚᱢᱤᱧ ᱞᱟᱹᱭ ᱫᱟᱲᱮᱭᱟᱜᱼᱟ᱾" ᱟᱫᱚ ᱚᱱᱠᱟ ᱚᱱᱠᱟ ᱛᱮᱜᱮ ᱠᱷᱟᱹᱯᱟᱹᱨᱤᱭᱮᱱᱟ ᱠᱤᱱ, ᱱᱮᱭᱟᱭᱮᱱᱟ ᱠᱤᱱ, ᱟᱫᱚ ᱠᱤᱱ ᱜᱚᱴᱟ ᱠᱮᱜᱼᱟ ᱡᱮ ᱡᱩᱫᱤ ᱨᱟᱡᱟ ᱵᱟᱭ ᱞᱟᱹᱭ ᱫᱟᱲᱮᱭᱟᱜᱼᱟ ᱡᱚᱛᱚ ᱫᱟᱨᱮ ᱨᱮᱱᱟᱜ ᱧᱩᱛᱩᱢ, ᱮᱸᱰᱮᱠᱷᱟᱱ ᱨᱟᱡᱟ ᱩᱱᱠᱩ ᱟᱡ ᱯᱨᱚᱡᱟ ᱠᱚᱠᱚ ᱛᱩᱧ ᱜᱚᱡᱮᱭᱟ ᱢᱮᱱᱛᱮ᱾ ᱟᱨ ᱡᱩᱫᱤ ᱨᱟᱡᱟ ᱡᱚᱛᱚ ᱫᱟᱨᱮ ᱨᱮᱱᱟᱜ ᱧᱩᱛᱩᱢᱮ ᱞᱟᱹᱭ ᱫᱟᱲᱮᱭᱟᱜᱼᱟ, ᱛᱟᱦᱚᱞᱮ ᱠᱷᱟᱱ ᱨᱟᱱᱤ ᱯᱨᱚᱡᱟ ᱠᱚᱠᱚ ᱛᱩᱧ ᱜᱚᱡᱮᱭᱟ᱾ ᱟᱫᱚ ᱱᱚᱛᱮ ᱨᱟᱱᱤ ᱢᱟᱭ ᱵᱟᱰᱟᱭ ᱡᱮ ᱟᱡ ᱢᱤᱫᱴᱟᱝ ᱫᱟᱨᱮ ᱨᱚᱦᱚᱭ ᱟᱠᱟᱫᱼᱟᱭ ᱥᱮ ᱡᱟᱦᱟᱸ ᱵᱤᱧᱟᱜ ᱵᱚᱦᱚᱜ ᱮ ᱛᱚᱯᱟ ᱞᱮᱫ ᱫᱚ, ᱚᱸᱰᱮ ᱠᱷᱚᱱ ᱡᱟᱦᱟᱸ ᱫᱟᱨᱮ ᱩᱰᱩᱠ ᱠᱟᱱᱟ, ᱚᱱᱟ ᱨᱮᱱᱟᱜ ᱧᱩᱛᱩᱢ ᱫᱚ ᱨᱟᱡᱟ ᱫᱚ ᱵᱟᱭ ᱵᱟᱰᱟᱭᱟ ᱢᱮᱱᱛᱮ᱾ ᱫᱚᱥᱟᱨ ᱦᱤᱞᱳᱜ ᱨᱮᱭᱟᱲ ᱯᱷᱟᱨᱪᱟ ᱠᱟᱛᱮᱫ, ᱛᱩᱯᱩ ᱯᱷᱟᱨᱪᱟ ᱠᱟᱛᱮᱫ, ᱱᱟᱣᱟ ᱞᱩᱜᱽᱲᱤ ᱠᱚ ᱦᱚᱨᱚᱜ ᱠᱟᱛᱮᱫ ᱵᱚᱞᱚᱭᱮᱱᱟ ᱠᱤᱱ ᱵᱟᱜᱟᱱ ᱛᱮ᱾ ᱟᱨ ᱠᱤᱱ ᱵᱚᱸᱜᱟ ᱵᱩᱨᱩ ᱴᱷᱮᱱ ᱠᱤᱱ ᱱᱮᱦᱚᱨᱟᱱᱟ, ᱞᱟᱹᱭ ᱡᱚᱝᱟᱱᱟ ᱠᱤᱱ ᱡᱮ ᱥᱟᱹᱨᱤᱜᱮ ᱡᱩᱫᱤ ᱧᱩᱛᱩᱢ ᱥᱚᱠᱛᱤᱜ ᱛᱟᱭᱟ, ᱛᱟᱦᱚᱞᱮ ᱠᱷᱟᱱ ᱚᱱᱟ ᱫᱟᱨᱮ ᱠᱷᱚᱱ ᱵᱟᱦᱟ ᱧᱩᱨᱩᱜ ᱢᱟ ᱢᱮᱱᱛᱮ᱾ ᱟᱫᱚ ᱠᱷᱟᱱ ᱥᱟᱹᱨᱤᱜᱮ ᱧᱮᱞ ᱮᱱᱟ, ᱨᱟᱡᱟ ᱯᱨᱚᱛᱛᱮᱠᱴᱟ ᱫᱟᱨᱮ ᱨᱮᱱᱟᱜ ᱧᱩᱛᱩᱢᱮ ᱞᱟᱹᱭ ᱤᱫᱤ ᱠᱮᱫᱟ᱾ ᱟᱫᱚ ᱯᱨᱚᱛᱛᱮᱠᱴᱟ ᱫᱟᱨᱮ ᱨᱮᱱᱟᱜ ᱜᱮ ᱵᱟᱦᱟ ᱧᱩᱨᱩ ᱜᱚᱫ ᱮᱱᱟ᱾ ᱚᱱᱠᱟ ᱚᱱᱠᱟᱛᱮ ᱢᱤᱫᱴᱟᱝ ᱠᱚᱬ ᱨᱮᱫᱚ ᱢᱤᱫᱴᱟᱝ ᱡᱮᱜᱮᱫ ᱡᱮᱜᱮᱫ ᱵᱟᱦᱟ ᱟᱠᱟᱱᱟ᱾ ᱚᱱᱟ ᱫᱟᱨᱮ ᱨᱮᱱᱟᱜ ᱧᱩᱛᱩᱢ ᱫᱚ ᱨᱟᱡᱟ ᱵᱟᱭ ᱞᱟᱹᱭ ᱫᱟᱲᱮᱭᱟᱫᱟ᱾ ᱞᱟᱹᱭ ᱫᱚᱭ ᱞᱟᱹᱭ ᱞᱮᱫ ᱜᱮᱭᱟ ᱧᱩᱛᱩᱢ, ᱢᱮᱱᱠᱷᱟᱱ ᱚᱱᱟ ᱫᱟᱨᱮ ᱨᱮᱱᱟᱜ ᱵᱟᱦᱟ ᱫᱚ ᱵᱟᱝ ᱧᱩᱨᱦᱟᱹ ᱞᱮᱱᱟ᱾ ᱛᱟᱦᱚᱞᱮ ᱠᱷᱟᱱ ᱟᱹᱠᱤᱱᱟᱜ ᱠᱟᱛᱷᱟ ᱞᱮᱠᱟᱛᱮ ᱨᱟᱡᱟ ᱫᱚᱠᱚ ᱟᱡᱤᱡ ᱯᱨᱚᱡᱟ ᱠᱚ ᱛᱩᱧ ᱜᱚᱡᱮᱭᱟ᱾ ᱮᱸᱰᱮᱠᱷᱟᱱ ᱯᱨᱚᱡᱟ ᱠᱚᱠᱚ ᱵᱤᱪᱟᱹᱨ ᱠᱮᱜᱼᱟ, ᱩᱱᱠᱩ ᱠᱚᱦᱚᱸ ᱠᱚ ᱜᱚᱴᱟ ᱠᱮᱜᱼᱟ, ᱦᱮᱸ, ᱛᱟᱦᱚᱞᱮ ᱨᱟᱡᱟ ᱵᱚᱱ ᱛᱩᱧ ᱜᱚᱡᱮᱭᱟ ᱢᱮᱱᱛᱮ᱾ ᱟᱫᱚ ᱠᱚ ᱠᱩᱞᱤ ᱠᱮᱫᱮᱭᱟ ᱡᱮ, ᱟᱢᱟᱜ ᱪᱮᱫ ᱛᱟᱢ ᱟᱸᱥ? ᱟᱫᱚ ᱨᱟᱡᱟᱭ ᱞᱟᱹᱭ ᱠᱮᱜᱼᱟ, ᱜᱮᱞ ᱵᱩᱨᱩ ᱜᱮᱞᱵᱟᱨ ᱵᱩᱨᱩ ᱯᱟᱨᱚᱢ ᱨᱮ ᱤᱧᱤᱡ ᱢᱤᱫᱴᱟᱝ ᱢᱤᱥᱨᱟᱧ ᱡᱟᱶᱟᱭ ᱞᱮᱫᱮᱭᱟ, ᱩᱱᱤ ᱥᱟᱞᱟᱜ ᱧᱮᱯᱮᱞ ᱥᱟᱱᱟᱧ ᱠᱟᱱᱟ᱾ ᱟᱫᱚ ᱯᱨᱚᱡᱟ ᱠᱚᱦᱚᱸ ᱩᱱᱤ ᱢᱤᱥᱨᱟ ᱯᱟᱱᱛᱮ ᱠᱚ ᱪᱷᱩᱴᱟᱹᱣ ᱮᱱᱟ᱾ ᱯᱟᱸᱡᱟ ᱧᱟᱢ ᱠᱮᱫᱮᱭᱟ ᱠᱚ᱾ ᱟᱫᱚ ᱠᱚ ᱞᱟᱹᱭ ᱟᱫᱮᱭᱟ ᱡᱮ ᱨᱟᱱᱤ ᱟᱨ ᱨᱟᱡᱟ ᱠᱤᱱ ᱱᱮᱭᱟᱣ ᱟᱠᱟᱱᱟ᱾ ᱟᱫᱚ ᱨᱟᱡᱟ ᱢᱤᱫᱴᱟᱝ ᱫᱟᱨᱮ ᱨᱮᱱᱟᱜ ᱧᱩᱛᱩᱢ ᱵᱟᱭ ᱞᱟᱹᱭ ᱫᱟᱲᱮ ᱟᱠᱟᱫ ᱛᱮ ᱨᱟᱡᱟ ᱠᱚ ᱛᱩᱧ ᱜᱚᱡᱮᱭᱟ ᱢᱮᱱᱛᱮ, ᱟᱨ ᱚᱱᱟ ᱞᱟᱹᱜᱤᱫ ᱛᱮᱜᱮ ᱨᱟᱡᱟ ᱟᱢ ᱥᱟᱞᱟᱜ ᱢᱩᱪᱟᱹᱫ ᱵᱮᱲᱟ ᱨᱮ ᱧᱟᱯᱟᱢ ᱥᱟᱱᱟᱭᱮ ᱠᱟᱱᱟ᱾ ᱛᱟᱦᱞᱮ ᱠᱷᱟᱱ ᱫᱮᱞᱟ ᱟᱢ ᱦᱚᱸ ᱟᱞᱮ ᱥᱟᱞᱟᱜ ᱥᱮᱱᱚᱜ ᱢᱮ ᱢᱮᱱᱛᱮ᱾ ᱟᱫᱚ ᱩᱱᱤ ᱟᱡᱤᱡ ᱢᱤᱥᱨᱟᱭ ᱞᱟᱹᱭ ᱠᱮᱜᱼᱟ, ᱵᱟᱝᱟ, ᱤᱧ ᱫᱚ ᱱᱤᱛᱚᱜ ᱫᱚ ᱵᱟᱹᱧ ᱪᱟᱞᱟᱜᱼᱟ, ᱜᱟᱯᱟᱧ ᱪᱟᱞᱟᱜᱼᱟ᱾ ᱟᱫᱚ ᱠᱷᱟᱱ ᱟᱡᱤᱡ ᱢᱤᱥᱨᱟ ᱫᱚ ᱛᱟᱵᱮᱱ ᱠᱚ, ᱠᱷᱟᱹᱡᱟᱹᱲᱤ ᱠᱚ, ᱯᱤᱴᱷᱟᱹ ᱠᱚ ᱵᱮᱱᱟᱣ ᱠᱟᱛᱮᱫ, ᱚᱱᱟ ᱠᱚ ᱜᱷᱮᱸᱴ ᱠᱟᱛᱮᱫ, ᱯᱚᱨᱮᱨ ᱫᱤᱱ ᱟᱡᱤᱡ ᱵᱟᱨᱭᱟ ᱜᱤᱫᱽᱨᱟᱹ ᱠᱚ ᱥᱚᱸᱜᱮ ᱠᱟᱛᱮ ᱪᱟᱞᱟᱜ ᱠᱟᱱᱟᱭ ᱨᱟᱡᱟ ᱚᱲᱟᱜ ᱛᱮ᱾ ᱟᱫᱚ ᱪᱟᱞᱟᱜ ᱪᱟᱞᱟᱜ ᱛᱮ ᱵᱮᱲᱟᱭ ᱦᱟᱹᱥᱩᱨ ᱮᱱᱟ᱾ ᱢᱤᱫᱴᱟᱝ ᱵᱤᱨ ᱨᱮᱜᱮ ᱟᱫᱚ ᱢᱤᱫᱴᱟᱝ ᱢᱟᱨᱟᱝ ᱫᱟᱨᱮ ᱵᱩᱴᱟᱹ ᱨᱮᱠᱚ ᱵᱟᱥᱟᱭᱮᱱᱟ ᱤᱱᱟᱹ ᱦᱤᱞᱳᱜ ᱫᱚ᱾ ᱟᱫᱚ ᱟᱡᱤᱡ ᱢᱤᱥᱨᱟᱣᱟᱜ ᱢᱟᱛᱚ ᱢᱮᱫ ᱵᱟᱝ ᱡᱟᱹᱯᱤᱫᱚᱜ ᱠᱟᱱ ᱛᱟᱭ, ᱫᱤᱥᱟᱹᱭᱮᱫ ᱟᱭ ᱡᱮ ᱤᱧᱤᱡ ᱫᱟᱫᱟ ᱠᱚ ᱜᱚᱡᱮᱭᱟ ᱢᱮᱱᱛᱮ᱾ ᱟᱨ ᱱᱚᱛᱮ ᱚᱱᱟ ᱫᱟᱨᱮ ᱨᱮᱜᱮ ᱢᱤᱫᱴᱟᱝ ᱜᱤᱫᱤ ᱦᱚᱸ ᱛᱩᱠᱟᱹ ᱞᱮᱫᱟᱭ, ᱵᱟᱨᱭᱟᱭ ᱦᱚᱯᱚᱱ ᱞᱮᱫ ᱠᱤᱱᱟ᱾ ᱟᱫᱚ ᱩᱱᱠᱩ ᱠᱚ ᱜᱟᱯᱟᱞ ᱢᱟᱨᱟᱣ ᱠᱟᱱᱟ ᱡᱮ ᱜᱤᱫᱤ ᱦᱚᱯᱚᱱ ᱠᱤᱱ ᱞᱟᱹᱭᱮᱫᱼᱟ ᱡᱮ, "ᱮ ᱜᱳ, ᱟᱹᱰᱤ ᱨᱮᱸᱜᱮᱡ ᱟᱠᱟᱫ ᱞᱤᱧᱟ, ᱫᱮᱥᱮ ᱠᱟᱹᱴᱤᱡ ᱡᱚᱢᱟᱜ᱾" ᱟᱫᱚ ᱤᱱᱟᱹ ᱦᱤᱞᱳᱜ ᱫᱚ ᱜᱤᱫᱤ ᱦᱟᱱᱛᱮ ᱱᱟᱛᱮ ᱫᱟᱬᱟ ᱠᱟᱛᱮᱫ ᱦᱚᱸ ᱡᱚᱢᱟᱜ ᱵᱟᱹᱠᱤᱱ ᱟᱹᱜᱩ ᱫᱟᱲᱮ ᱠᱟᱫᱟ᱾ ᱟᱫᱚ ᱦᱚᱯᱚᱱ ᱠᱤᱱ ᱢᱮᱛᱟ ᱠᱤᱱ ᱠᱟᱱᱟ ᱡᱮ, "ᱛᱮᱦᱮᱧ ᱫᱚ ᱱᱚᱝᱠᱟ ᱜᱮ ᱛᱟᱦᱮᱱ ᱵᱮᱱ ᱢᱮᱱᱛᱮ, ᱜᱟᱯᱟ ᱦᱟᱸᱜ ᱱᱚᱝᱠᱟᱱ ᱡᱤᱞ ᱞᱤᱧ ᱟᱹᱜᱩᱣᱟᱵᱮᱱᱟ ᱡᱮ ᱡᱟᱦᱟᱸ ᱫᱚ ᱛᱤᱥ ᱦᱚᱸ ᱵᱟᱵᱮᱱ ᱡᱚᱢ ᱟᱠᱟᱫᱟ᱾" ᱟᱫᱚ ᱦᱚᱯᱚᱱ ᱠᱤᱱ ᱞᱟᱹᱭ ᱠᱮᱜᱼᱟ, "ᱪᱮᱫ ᱡᱤᱞ ᱭᱳ?" ᱟᱫᱚ ᱜᱤᱫᱤ ᱮᱸᱜᱟ ᱠᱤᱱ ᱞᱟᱹᱭ ᱠᱮᱜᱼᱟ ᱡᱮ, "ᱟᱵᱚᱣᱟᱜ ᱱᱚᱣᱟ ᱨᱟᱡᱽᱡᱚ ᱨᱮᱱ ᱨᱟᱡᱟ ᱜᱟᱯᱟ ᱠᱚ ᱜᱚᱡᱮ ᱞᱟᱹᱜᱤᱫ᱾" ᱟᱫᱚ ᱦᱚᱯᱚᱱ ᱠᱤᱱ ᱞᱟᱹᱭ ᱠᱮᱜᱼᱟ, "ᱦᱮᱸ, ᱨᱟᱡᱟ ᱠᱚ ᱜᱚᱡᱮ ᱞᱟᱹᱜᱤᱫ? ᱪᱮᱫᱟᱜ? ᱪᱮᱫ ᱠᱷᱟᱹᱛᱤᱨ ᱠᱚ ᱜᱚᱡᱮ ᱞᱟᱹᱜᱤᱫ?" ᱟᱫᱚ ᱠᱷᱟᱱ ᱜᱤᱫᱤ ᱮᱸᱜᱟ ᱠᱤᱱ ᱞᱟᱹᱭ ᱠᱮᱜᱼᱟ ᱡᱮ ᱨᱟᱡᱟ ᱟᱡᱟᱜ ᱚᱱᱟ ᱵᱟᱜᱟᱱ ᱨᱮᱱᱟᱜ ᱢᱤᱫᱴᱟᱝ ᱫᱟᱨᱮ ᱨᱮᱱᱟᱜ ᱧᱩᱛᱩᱢ ᱵᱟᱭ ᱞᱟᱹᱭ ᱫᱟᱲᱮ ᱠᱟᱫᱟ, ᱟᱨ ᱚᱱᱟ ᱠᱷᱟᱹᱛᱤᱨ ᱛᱮᱜᱮ ᱠᱚ ᱜᱚᱡᱮᱭᱟ᱾ ᱟᱫᱚ ᱟᱡᱤᱡ ᱜᱤᱫᱽᱨᱟᱹ ᱠᱤᱱ ᱞᱟᱹᱭ ᱠᱮᱜᱼᱟ, ᱦᱚᱯᱚᱱ ᱠᱤᱱ ᱞᱟᱹᱭ ᱠᱮᱜᱼᱟ ᱡᱮ, "ᱚᱱᱟ ᱫᱟᱨᱮ ᱨᱮᱱᱟᱜ ᱧᱩᱛᱩᱢ ᱫᱚ ᱪᱮᱫ ᱠᱟᱱᱟ ᱜᱚ?" ᱟᱫᱚ ᱠᱷᱟᱱ ᱜᱤᱫᱤ ᱮᱸᱜᱟᱭ ᱞᱟᱹᱭ ᱠᱮᱜᱼᱟ, "ᱚᱱᱟ ᱫᱟᱨᱮ ᱨᱮᱱᱟᱜ ᱧᱩᱛᱩᱢ ᱫᱚ ᱠᱟᱱᱟ ᱠᱟᱨᱤᱱᱟᱠᱤᱱ ᱫᱟᱨᱮ, ᱟᱨ ᱱᱚᱣᱟ ᱫᱟᱨᱮ ᱫᱚ ᱨᱟᱱᱤ ᱜᱮ ᱨᱚᱦᱚᱭ ᱟᱠᱟᱫᱼᱟᱭ᱾ ᱨᱟᱡᱟ ᱛᱟᱠᱚ ᱢᱤᱫ ᱫᱤᱱ ᱱᱚᱛᱮ ᱥᱮᱸᱫᱽᱨᱟ ᱠᱚ ᱦᱮᱡ ᱞᱮᱱᱟ ᱱᱚᱣᱟ ᱵᱤᱨ ᱛᱮ᱾ ᱩᱱ ᱚᱠᱛᱮ ᱜᱮ ᱢᱤᱫᱴᱟᱝ ᱰᱷᱤᱝᱠᱤ ᱵᱤᱧ ᱠᱚ ᱧᱟᱢ ᱞᱮᱫᱮᱭᱟ, ᱡᱟᱦᱟᱸᱭᱟᱜ ᱧᱩᱛᱩᱢ ᱫᱚ ᱠᱟᱨᱤᱱᱟᱜᱤᱱ᱾ ᱩᱱᱤ ᱠᱚ ᱜᱚᱡ ᱞᱮᱫᱮᱭᱟ ᱟᱨ ᱩᱱᱤᱭᱟᱜ ᱵᱚᱦᱚᱜ ᱛᱮᱫ ᱜᱮ ᱤᱫᱤ ᱠᱟᱛᱮ ᱨᱟᱱᱤ ᱫᱚ ᱚᱸᱰᱮ ᱨᱚᱦᱚᱭ ᱟᱠᱟᱫᱼᱟᱭ᱾ ᱚᱱᱟ ᱠᱷᱚᱱ ᱜᱮ ᱱᱚᱣᱟ ᱫᱟᱨᱮ ᱫᱚ ᱫᱟᱨᱮ ᱟᱠᱟᱱᱟ᱾ ᱟᱨ ᱚᱱᱟ ᱫᱟᱨᱮ ᱨᱮᱱᱟᱜ ᱧᱩᱛᱩᱢ ᱜᱮ ᱨᱟᱡᱟ ᱵᱟᱭ ᱞᱟᱹᱭ ᱫᱟᱲᱮ ᱟᱠᱟᱫ ᱛᱮ ᱟᱡᱤᱡ ᱯᱨᱚᱡᱟ ᱠᱚ ᱩᱱᱤ ᱠᱚ ᱜᱚᱡᱮ ᱞᱟᱹᱜᱤᱫ᱾" ᱱᱚᱣᱟ ᱠᱚ ᱟᱸᱡᱚᱢ ᱠᱟᱛᱮ ᱟᱡᱤᱡ ᱢᱤᱥᱨᱟᱣᱟᱜ ᱢᱚᱱᱮ ᱨᱮᱢᱟ ᱟᱹᱪᱩᱨᱚᱜ ᱠᱟᱱᱟ ᱡᱮ ᱛᱤᱨᱮ ᱥᱮᱛᱟᱜᱚᱜᱼᱟ, ᱛᱤᱨᱮ ᱤᱧᱤᱡ ᱫᱟᱫᱟ ᱱᱚᱣᱟ ᱠᱷᱚᱵᱚᱨᱤᱧ ᱞᱟᱹᱭᱟᱭᱟ ᱢᱮᱱᱛᱮ ᱩᱱᱤ ᱵᱷᱟᱹᱵᱤᱭᱮᱫᱼᱟᱭ, ᱛᱤᱨᱮ ᱥᱤᱢ ᱠᱚ ᱨᱟᱜᱟ, ᱛᱤᱨᱮ ᱢᱟᱨᱟᱜ ᱠᱚᱠᱚ ᱠᱮᱦᱚᱭᱟ᱾ ᱟᱫᱚ ᱚᱱᱠᱟ ᱚᱱᱠᱟ ᱛᱮᱜᱮ ᱥᱮᱛᱟᱜ ᱮᱱᱟ᱾ ᱥᱮᱛᱟᱜ ᱫᱚ ᱟᱡᱤᱡ ᱜᱤᱫᱽᱨᱟᱹ ᱠᱚ ᱥᱚᱸᱜᱮ ᱠᱟᱛᱮ ᱢᱚᱦᱰᱟᱭᱮᱱᱟᱭ ᱨᱟᱡᱟᱣᱟᱜ ᱚᱲᱟᱜ ᱥᱮᱱ᱾ ᱟᱫᱚ ᱚᱸᱰᱮ ᱥᱮᱴᱮᱨᱚᱜ ᱛᱮᱜᱮ ᱛᱤᱠᱤᱱ ᱯᱟᱨᱚᱢ ᱠᱟᱛᱮ ᱛᱟᱨᱟᱥᱤᱧ ᱮᱱᱟ᱾ ᱟᱫᱚ ᱨᱟᱡᱟ ᱫᱚ ᱡᱟᱦᱟᱸ ᱛᱤᱱᱟᱹᱜ ᱟᱸᱥ ᱛᱟᱦᱮᱸ ᱞᱮᱱ ᱛᱟᱭ, ᱯᱤᱴᱷᱟᱹ ᱡᱚᱢ ᱨᱮᱱᱟᱜ ᱯᱤᱴᱷᱟᱹ ᱠᱚ ᱮᱢᱟᱫᱮᱭᱟ, ᱡᱤᱞ ᱡᱚᱢ ᱨᱮᱱᱟᱜ ᱡᱤᱞ ᱠᱚ ᱮᱢᱟᱫᱮᱭᱟ, ᱡᱟᱦᱟᱸ ᱜᱮ ᱛᱟᱦᱮᱸ ᱞᱮᱱ ᱡᱚᱛᱚᱣᱟᱜ ᱠᱚ ᱮᱢᱟᱫᱮᱭᱟ᱾ ᱟᱨ ᱠᱚ ᱢᱚᱦᱰᱟᱭᱮᱱᱟ ᱩᱱᱤ ᱠᱚ ᱤᱫᱤᱭᱮ ᱞᱟᱹᱜᱤᱫ ᱢᱟᱴᱷ ᱥᱮᱱ, ᱴᱟᱺᱰᱤ ᱥᱮᱱ᱾ ᱩᱱ ᱚᱠᱛᱚ ᱜᱮ ᱟᱡᱤᱡ ᱩᱱᱤ ᱢᱤᱥᱨᱟ ᱫᱚᱭ ᱥᱮᱴᱮᱨᱮᱱᱟ᱾ ᱥᱮᱴᱮᱨᱮᱱ ᱠᱷᱟᱱ ᱢᱤᱥᱨᱟᱧ ᱨᱟᱡᱟ ᱥᱟᱞᱟᱜ ᱮ ᱨᱚᱯᱚᱲ ᱞᱟᱹᱜᱤᱫ᱾ ᱟᱫᱚ ᱨᱟᱡᱟ ᱦᱚᱸᱭ ᱞᱟᱹᱭ ᱠᱮᱜᱼᱟ, ᱩᱱᱟᱹᱜ ᱫᱤᱱ ᱯᱚᱨᱮ ᱡᱚᱠᱷᱚᱱ ᱢᱤᱥᱨᱟᱭ ᱦᱮᱡ ᱟᱠᱟᱱᱟ, ᱛᱟᱦᱞᱮ ᱵᱟᱨ ᱠᱟᱛᱷᱟᱧ ᱨᱚᱯᱚᱲ ᱞᱮᱱᱜᱮ᱾ ᱟᱫᱚ ᱨᱟᱡᱟ ᱟᱨ ᱟᱡᱤᱡ ᱢᱤᱥᱨᱟ ᱚᱲᱟᱜ ᱛᱮᱠᱤᱱ ᱵᱚᱞᱚᱭᱮᱱᱟ᱾ ᱚᱲᱟᱜ ᱠᱤᱱ ᱵᱚᱞᱚᱭᱮᱱ ᱠᱷᱟᱱ ᱟᱡᱤᱡ ᱢᱤᱥᱨᱟ ᱫᱚ ᱥᱟᱱᱟᱢᱟᱜ ᱮ ᱞᱟᱹᱭ ᱟᱫᱮᱭᱟ, ᱡᱟᱦᱟᱸ ᱠᱚ ᱚᱱᱟ ᱜᱤᱫᱤ ᱮᱸᱜᱟ ᱴᱷᱮᱱ ᱠᱷᱚᱱᱟᱜ ᱟᱸᱡᱚᱢ ᱞᱮᱫ ᱫᱚ᱾ ᱚᱱᱟ ᱠᱚ ᱟᱸᱡᱚᱢ ᱠᱟᱛᱮ ᱨᱟᱡᱟ ᱫᱚ ᱢᱚᱱᱮ ᱠᱮᱜᱼᱟᱭ, ᱱᱚᱣᱟ ᱠᱟᱛᱷᱟ ᱠᱚᱧ ᱞᱟᱹᱭ ᱥᱚᱫᱚᱨᱟ ᱛᱟᱦᱞᱮ ᱱᱩᱠᱩ ᱯᱨᱚᱡᱟ ᱴᱷᱮᱱ᱾ ᱟᱨ ᱢᱤᱫ ᱫᱚᱢ ᱨᱟᱱᱤ ᱴᱷᱮᱱ ᱥᱚᱢᱚᱭᱤᱧ ᱠᱷᱚᱡᱚᱜᱼᱟ ᱥᱮ ᱚᱠᱛᱚᱧ ᱠᱷᱚᱡᱚᱜᱼᱟ ᱡᱮ ᱱᱚᱣᱟ ᱫᱟᱨᱮ ᱨᱮᱱᱟᱜ ᱧᱩᱛᱩᱢᱤᱧ ᱞᱟᱹᱭ ᱫᱟᱲᱮᱭᱟᱜᱼᱟ ᱢᱮᱱᱛᱮ᱾ ᱟᱫᱚ ᱨᱟᱱᱤ ᱞᱟᱹᱭ ᱟᱫᱮᱭᱟᱭ, ᱱᱚᱛᱮ ᱨᱟᱱᱤ ᱢᱟᱛᱚᱭ ᱵᱷᱟᱹᱵᱤ ᱡᱚᱝ ᱠᱟᱱ ᱡᱮ ᱱᱚᱣᱟ ᱫᱟᱨᱮ ᱨᱮᱱᱟᱜ ᱧᱩᱛᱩᱢ ᱫᱚ ᱤᱧ ᱪᱷᱟᱲᱟ ᱚᱠᱚᱭ ᱦᱚᱸ ᱵᱟᱠᱚ ᱵᱟᱲᱟᱭᱟ ᱢᱮᱱᱛᱮ᱾ ᱚᱱᱟᱛᱮ ᱩᱱᱤ ᱦᱚᱸ ᱨᱟᱡᱟ ᱚᱠᱛᱚᱭ ᱮᱢᱟᱫᱮᱭᱟ ᱡᱮ ᱴᱷᱤᱠ ᱟᱪᱷᱮ, ᱱᱚᱣᱟ ᱫᱟᱨᱮ ᱨᱮᱱᱟᱜ ᱧᱩᱛᱩᱢᱮᱢ ᱞᱟᱹᱭ ᱫᱟᱲᱮᱭᱟᱜ ᱠᱷᱟᱱ ᱞᱟᱹᱭ ᱢᱮ ᱢᱮᱱᱛᱮ᱾ ᱟᱫᱚ ᱨᱟᱡᱟ ᱫᱚ ᱟᱵᱟᱨ ᱱᱚᱛᱩᱱ ᱞᱩᱜᱽᱲᱤᱡ ᱨᱮᱭᱟᱲ ᱯᱷᱟᱨᱪᱟ ᱠᱟᱛᱮ ᱱᱚᱛᱩᱱ ᱞᱩᱜᱽᱲᱤᱡ ᱮ ᱦᱚᱨᱚᱜ ᱠᱮᱜᱼᱟ᱾ ᱦᱚᱨᱚᱜ ᱠᱟᱛᱮ ᱵᱚᱞᱚᱭᱮᱱᱟᱭ ᱵᱟᱜᱟᱱ ᱛᱮ᱾ ᱚᱱᱠᱟᱜᱮ ᱚᱱᱟ ᱫᱟᱨᱮ ᱨᱮᱱᱟᱜ ᱧᱩᱛᱩᱢᱮ ᱞᱟᱹᱭ ᱠᱮᱜᱼᱟ ᱡᱮ ᱠᱟᱞᱤᱱᱟᱜᱤᱱ ᱵᱟᱦᱟ᱾ ᱟᱫᱚ ᱚᱱᱟ ᱟᱸᱡᱚᱢ ᱥᱟᱶ ᱥᱟᱶᱛᱮ ᱨᱟᱱᱤᱭᱟᱜ ᱢᱮᱫ ᱢᱚᱦᱰᱟ ᱫᱚ ᱜᱚᱥᱚ ᱜᱚᱫ ᱮᱱ ᱛᱟᱭᱟ ᱡᱮ ᱥᱟᱹᱨᱤᱜᱮ ᱱᱩᱭ ᱫᱚ ᱥᱟᱹᱨᱤ ᱧᱩᱛᱩᱢᱮ ᱞᱟᱹᱭ ᱠᱮᱜᱼᱟ ᱢᱮᱱᱛᱮ᱾ ᱟᱨ ᱥᱟᱶ ᱥᱟᱶ ᱛᱮᱜᱮ ᱚᱱᱟ ᱫᱟᱨᱮ ᱠᱷᱚᱱ ᱵᱟᱦᱟ ᱦᱚᱸ ᱧᱩᱨᱟᱭᱮᱱᱟ᱾ ᱟᱨ ᱱᱚᱣᱟ ᱠᱚᱦᱚᱸᱭ ᱞᱟᱹᱭ ᱠᱮᱫᱟ ᱟᱡ ᱨᱮᱱ ᱯᱨᱚᱡᱟ ᱴᱷᱮᱱ, ᱟᱡ ᱥᱤᱠᱟᱹᱨᱤᱭᱟᱹ ᱠᱚ ᱴᱷᱮᱱ, ᱡᱮ ᱟᱵᱚ ᱡᱟᱦᱟᱸ ᱥᱮᱸᱫᱽᱨᱟ ᱵᱚᱱ ᱪᱟᱞᱟᱣ ᱞᱮᱱ ᱫᱚ ᱚᱱᱟ ᱵᱤᱨ ᱛᱮ, ᱟᱨ ᱚᱸᱰᱮ ᱢᱤᱫᱴᱟᱝ ᱡᱟᱦᱟᱸᱭ ᱰᱷᱤᱝᱠᱤ ᱵᱤᱧ ᱵᱚᱱ ᱧᱟᱢ ᱞᱮᱫᱮ ᱫᱚ, ᱠᱟᱞᱤᱱᱟᱜᱤᱱ ᱵᱤᱧ ᱵᱚᱱ ᱧᱟᱢ ᱞᱮᱫᱮ ᱫᱚ, ᱩᱱᱤ ᱵᱤᱧ ᱟᱵᱚ ᱵᱚ ᱜᱚᱡ ᱞᱮᱫᱮ ᱫᱚ, ᱩᱱᱤᱭᱟᱜ ᱵᱚᱦᱚᱜ ᱜᱮ ᱟᱹᱜᱩ ᱠᱟᱛᱮᱫ ᱨᱟᱱᱤ ᱫᱚ ᱱᱚᱰᱮ ᱛᱚᱯᱟ ᱟᱠᱟᱫᱼᱟᱭ, ᱚᱱᱟ ᱠᱷᱚᱱ ᱜᱮ ᱱᱚᱣᱟ ᱫᱚ ᱵᱟᱦᱟ ᱟᱠᱟᱱᱟ᱾ ᱟᱨ ᱱᱚᱣᱟ ᱫᱚᱭ ᱠᱚᱨᱟᱣ ᱞᱮᱫᱼᱟ ᱤᱧ ᱠᱷᱚᱱ ᱵᱚᱫᱞᱟ ᱦᱟᱛᱟᱣ ᱞᱟᱹᱜᱤᱫ᱾ ᱱᱚᱣᱟ ᱠᱚ ᱟᱸᱡᱚᱢ ᱠᱟᱛᱮ ᱟᱡᱤᱡ ᱯᱨᱚᱡᱟ ᱠᱚ, ᱥᱤᱠᱟᱹᱨᱤᱭᱟᱹ ᱠᱚ ᱢᱟᱛᱚ ᱠᱚᱞᱠᱚᱞᱤ ᱟᱛᱮᱫ ᱠᱚ ᱞᱟᱹᱭ ᱠᱮᱫᱼᱟ ᱡᱮ ᱛᱟᱦᱞᱮ ᱨᱟᱱᱤ ᱜᱮ ᱫᱳᱥᱤ ᱫᱚ ᱠᱟᱱᱟᱭ ᱢᱮᱱᱛᱮ᱾ ᱟᱫᱚ ᱠᱷᱟᱱ ᱨᱟᱱᱤ ᱚᱸᱰᱮ ᱪᱮᱫ ᱦᱚᱸ ᱵᱟᱭ ᱞᱟᱹᱭ ᱞᱮᱫᱼᱟ᱾ ᱨᱟᱱᱤ ᱠᱚ ᱠᱩᱞᱤ ᱠᱮᱫᱮᱭᱟ, "ᱛᱟᱦᱞᱮ ᱟᱢᱟᱜ ᱢᱩᱪᱟᱹᱫ ᱟᱸᱥ ᱫᱚ ᱪᱮᱫ ᱛᱟᱢ?" ᱨᱟᱱᱤ ᱞᱟᱹᱭ ᱠᱮᱫᱼᱟᱭ, ᱡᱮ ᱤᱧ ᱢᱟ ᱱᱚᱣᱟ ᱨᱟᱡᱽᱡᱚ ᱨᱮᱱ ᱥᱮ ᱱᱚᱣᱟ ᱚᱲᱟᱜ ᱨᱮᱱ ᱤᱧ ᱢᱟ ᱵᱟᱹᱦᱩᱲᱤᱭᱟᱹ ᱠᱟᱱᱟᱧ, ᱟᱨ ᱡᱚᱜᱽ ᱢᱟᱹᱡᱷᱤ ᱜᱮ ᱵᱟᱯᱞᱟ ᱥᱚᱢᱚᱭ ᱫᱚ ᱤᱧᱟᱹᱜ ᱥᱟᱱᱟᱢᱟᱜ ᱠᱟᱹᱢᱤ ᱠᱚᱨᱟᱣ ᱞᱮᱫᱟᱭ᱾ ᱟᱫᱚ ᱚᱱᱟᱛᱮ ᱵᱤᱫᱟᱹᱭ ᱫᱚ ᱤᱧ ᱫᱚ ᱡᱚᱜᱽ ᱢᱟᱹᱡᱷᱤᱭᱟᱜ ᱛᱤ ᱛᱮᱜᱮᱧ ᱦᱟᱛᱟᱣᱟ᱾ ᱟᱫᱚ ᱚᱱᱟᱛᱮ ᱯᱳᱭᱞᱳ ᱛᱮ ᱥᱟᱨ ᱫᱚ ᱡᱚᱜᱽ ᱢᱟᱹᱡᱷᱤ ᱜᱮ ᱟᱲᱟᱜ ᱞᱮᱫᱟᱭ᱾ ᱚᱱᱟ ᱛᱟᱭᱚᱢ ᱩᱱᱠᱩ ᱯᱨᱚᱡᱟ ᱠᱚᱠᱚ ᱟᱲᱟᱜ ᱞᱮᱫᱼᱟ᱾ ᱟᱫᱚ ᱚᱱᱟ ᱛᱟᱭᱚᱢ ᱡᱚᱠᱷᱚᱱ ᱠᱚ ᱪᱟᱞᱟᱣ ᱮᱱᱟ ᱚᱱᱟ ᱥᱟᱨ ᱯᱟᱸᱡᱟ, ᱛᱚᱠᱷᱚᱱ ᱠᱚ ᱧᱮᱞ ᱮᱫᱟ ᱚᱸᱰᱮ ᱫᱚ ᱨᱟᱱᱤ ᱫᱚ ᱵᱟᱹᱱᱩᱭᱟ, ᱠᱟᱭᱨᱟ ᱫᱟᱨᱮ ᱢᱮᱱᱟᱜᱼᱟ ᱢᱮᱱᱛᱮ᱾ ᱟᱫᱚ ᱚᱱᱟ ᱠᱷᱚᱱ ᱜᱮ ᱚᱱᱟ ᱠᱟᱛᱷᱟ ᱠᱚ ᱩᱭᱦᱟᱹᱨ ᱠᱟᱛᱮ ᱥᱟᱶ ᱥᱟᱶᱛᱮ ᱱᱚᱣᱟ ᱢᱩᱪᱟᱹᱫ ᱫᱤᱱ ᱨᱮ, ᱱᱚᱣᱟ ᱥᱮᱨᱢᱟ ᱨᱮᱱᱟᱜ ᱢᱩᱪᱟᱹᱫ ᱫᱤᱱ ᱨᱮ ᱡᱟᱛᱮ ᱠᱳᱱᱳ ᱚᱥᱩᱵᱷᱚ ᱥᱚᱠᱛᱤ ᱟᱞᱚ ᱛᱟᱦᱮᱱ ᱢᱟ, ᱱᱚᱛᱩᱱ ᱥᱮᱨᱢᱟ ᱡᱟᱛᱮ ᱵᱷᱟᱞᱤ ᱛᱮᱵᱚᱱ ᱠᱟᱴᱟᱣ ᱫᱟᱲᱮᱭᱟᱜ ᱢᱟ, ᱚᱱᱟ ᱞᱟᱹᱜᱤᱫ ᱛᱮ ᱱᱮᱛᱟᱨ ᱦᱚᱸ ᱚᱱᱟ ᱫᱤᱥᱟᱹ ᱠᱟᱛᱮ ᱟᱵᱚ ᱫᱚ ᱠᱟᱭᱨᱟ ᱫᱟᱨᱮ ᱵᱚ ᱵᱤᱫᱟ ᱟᱨ ᱚᱱᱟ ᱪᱮᱛᱟᱱ ᱨᱮ ᱜᱩᱨᱤᱡ ᱰᱩᱸᱵᱩᱜ ᱠᱤᱢᱵᱟ ᱡᱟᱦᱟᱸ ᱵᱟᱦᱟ ᱠᱚ ᱫᱚᱦᱚ ᱠᱟᱛᱮ ᱚᱱᱟ ᱵᱚ ᱛᱩᱧᱟ᱾